ᱡᱤᱨᱟᱹᱜ ᱠᱟᱱᱟ ᱫᱟᱠᱟ ᱡᱚᱢ ᱠᱟᱛᱮ᱾ ᱦᱳᱭ, ᱦᱩᱭᱱᱟ, ᱱᱚᱣᱟ ᱠᱚ ᱛᱟᱨᱟ ᱠᱟᱱᱟ᱾ ᱛᱮᱦᱮᱧ ᱫᱚ ᱱᱚᱣᱟ ᱟᱨᱟᱢ ᱦᱩᱭ ᱠᱟᱱᱟ ᱛᱟᱵᱚᱱ᱾ ᱦᱟᱭ, ᱦᱮᱞᱳ, ᱥᱟᱹᱜᱩᱱ ᱥᱮᱛᱟᱜ, ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱱᱟᱣᱟ ᱵᱞᱚᱜ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱟᱵᱚᱱ ᱥᱮᱛᱟᱜ ᱥᱮᱛᱟᱜ ᱱᱚᱜᱼᱚ ᱱᱚᱝᱠᱟ ᱵᱞᱚᱜ ᱥᱴᱟᱨᱴ ᱦᱩᱭᱩᱜ ᱠᱟᱱᱟ ᱛᱮᱦᱮᱧᱟᱜ ᱛᱟᱵᱚᱱ ᱡᱟᱣ ᱫᱤᱱ ᱞᱮᱠᱟ ᱜᱮ᱾ ᱟᱨ ᱛᱮᱦᱮᱧ ᱫᱚ 23 ᱡᱩᱞᱟᱭ, ᱟᱨ ᱚᱠᱛᱚ ᱠᱚ ᱦᱩᱭᱱᱟ 8ᱴᱟ, 8:30 ᱜᱟᱱ ᱦᱩᱭᱱᱟ ᱛᱟᱵᱚᱱ᱾ ᱟᱨ ᱚᱱᱠᱟ ᱛᱮᱦᱮᱧ ᱫᱚ ᱡᱟᱹᱯᱩᱫᱮᱫ ᱜᱮᱭᱟᱭ, ᱥᱮᱛᱟᱜ ᱠᱷᱚᱱ ᱡᱟᱹᱯᱩᱫ, ᱮᱱᱟᱝ ᱠᱷᱚᱱᱟᱜ ᱜᱮ ᱱᱟᱥᱮᱱᱟᱜ ᱤᱱᱠᱟᱹ ᱱᱟᱥᱮᱱᱟᱜ ᱡᱳᱨ ᱫᱚ ᱵᱟᱝ, ᱡᱷᱤᱯᱤᱨ ᱡᱷᱤᱯᱤᱨ ᱜᱮ ᱫᱟᱜ, ᱤᱱᱠᱟᱹ ᱜᱮ ᱫᱟᱜ ᱡᱟᱹᱯᱩᱫ ᱜᱮ ᱛᱟᱵᱚᱱ ᱱᱟᱥᱮ ᱡᱷᱤᱯᱤᱨ ᱡᱷᱤᱯᱤᱨ ᱥᱤᱛᱩᱝ ᱞᱮᱠᱟᱜᱮ ᱫᱟᱜ ᱡᱟᱹᱲᱤ᱾ ᱟᱨ ᱚᱱᱟ ᱠᱚ ᱤᱫᱤ ᱛᱚᱨᱟᱭ ᱦᱩᱭᱩᱜᱼᱟ᱾ ᱞᱟᱴᱟ ᱠᱚ ᱞᱟᱴᱟ ᱟᱠᱟᱱᱟ ᱥᱮ ᱵᱟᱹᱫᱽ ᱫᱷᱟᱨᱮ ᱨᱮ, ᱢᱟᱜ ᱦᱩᱭᱩᱜᱼᱟ᱾ ᱟᱨ ᱪᱮᱫ ᱠᱚ ᱪᱤᱠᱟᱹ ᱦᱩᱭᱩᱜ ᱠᱟᱱᱟ ᱛᱟᱵᱚᱱ ᱦᱟᱸᱜ ᱵᱞᱚᱜ ᱨᱮ, ᱵᱞᱚᱜ ᱛᱟᱞᱟᱛᱮ ᱧᱮᱞ ᱧᱟᱢ ᱛᱟᱵᱚᱱᱟ᱾ ᱵᱞᱚᱜ ᱨᱮ ᱠᱚᱱᱴᱤᱱᱤᱭᱩ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱫᱮᱞᱟ᱾ ᱦᱮᱸ, ᱵᱟᱹᱦᱩ ᱫᱚ ᱢᱟᱲᱟᱝ ᱠᱟᱱ ᱛᱟᱞᱮᱭᱟ᱾ ᱟᱨ ᱵᱟᱹᱫᱽ ᱪᱟᱞᱟᱜ ᱦᱩᱭᱩᱜ ᱠᱟᱱᱟ᱾ ᱟᱨ ᱠᱷᱩᱵ ᱡᱷᱤᱯᱤᱨ ᱡᱷᱤᱯᱤᱨ ᱫᱟᱜᱮᱜᱼᱟ, ᱡᱷᱤᱯᱤᱨ ᱡᱷᱤᱯᱤᱨ ᱫᱟᱜ ᱮ ᱡᱟᱹᱲᱤ᱾ ᱟᱨ ᱡᱟᱹᱯᱩᱫ᱾ ᱢᱟᱲᱟᱝ ᱢᱟ ᱵᱟᱭ ᱫᱟᱜᱮᱫ ᱛᱟᱦᱮᱸᱫ ᱜᱮ᱾ ᱡᱷᱤᱯᱤᱨ ᱡᱷᱤᱯᱤᱨ ᱡᱟᱹᱲᱤ ᱟᱨ ᱵᱟᱹᱫᱽ ᱥᱮᱴᱮᱨ᱾ ᱥᱟᱨᱟ ᱜᱷᱟᱹᱲᱤᱡ ᱵᱚᱱ ᱛᱟᱦᱮᱱᱟ᱾ ᱫᱟᱜ ᱜᱮ ᱥᱮᱴᱮᱨ ᱦᱩᱭ᱾ ᱡᱷᱤᱯᱤᱨ ᱡᱷᱤᱯᱤᱨᱮ ᱫᱟᱜᱮᱜᱼᱟ᱾ ᱟᱨ ᱪᱮᱫ ᱞᱮᱠᱟ ᱛᱮᱦᱮᱧ ᱫᱚ ᱨᱚᱦᱚᱭ ᱜᱟᱱᱚᱜ ᱠᱟᱱᱟ ᱥᱮ ᱵᱟᱝ ᱛᱟᱵᱚᱱ? ᱨᱚᱦᱚᱭ ᱢᱟ ᱫᱟᱜ ᱨᱮᱢᱟ ᱯᱩᱨᱟᱹ ᱜᱟᱱᱚᱜ ᱜᱮᱭᱟ, ᱢᱮᱱᱠᱷᱟᱱ ᱞᱚᱦᱚᱫᱚᱜ ᱦᱩᱭᱩᱜᱼᱟ ᱛᱟᱜᱽᱲᱟ ᱜᱮ᱾ ᱛᱟᱨᱟ ᱠᱟᱱᱟ, ᱛᱮᱦᱮᱧ ᱫᱚ ᱱᱚᱣᱟ ᱵᱚᱱ ᱨᱚᱦᱚᱭᱟ᱾ ᱚᱱᱟ ᱟᱡ ᱛᱮᱜᱮ ᱨᱚᱦᱚᱭᱟ, ᱱᱚᱝᱠᱟ ᱛᱮ, ᱱᱚᱛᱮ ᱠᱷᱚᱱ ᱱᱚᱝᱠᱟ ᱛᱮ, ᱱᱚᱝᱠᱟ ᱛᱮ, ᱱᱚᱝᱠᱟ ᱛᱮ᱾ ᱟᱨ ᱛᱚᱲᱟ ᱟᱹᱜᱩᱭ ᱪᱟᱞᱟᱜ ᱠᱟᱱᱟ ᱟᱭᱳ ᱫᱚ᱾ ᱦᱟᱹᱱᱤ ᱟᱨ ᱩᱱᱤ ᱫᱩᱲᱩᱵ ᱟᱠᱟᱱ ᱫᱟᱠᱟ ᱡᱚᱢ ᱠᱟᱛᱮᱫ᱾ ᱟᱨ ᱨᱚᱦᱚᱭ ᱦᱩᱭᱩᱜᱼᱟ ᱱᱤᱭᱟᱹ ᱠᱚ᱾ ᱟᱨ ᱚᱱᱟ ᱦᱟᱥᱟ ᱠᱚ ᱠᱟᱹᱴᱤᱡ ᱤᱭᱟᱹ ᱠᱟᱱᱟ, ᱪᱮᱛᱟᱱ ᱪᱮᱛᱟᱱ ᱦᱟᱱᱛᱮ ᱱᱟᱛᱮ ᱤᱭᱟᱹ ᱠᱟᱱᱟ ᱪᱮᱛᱟᱱ ᱨᱮ, ᱱᱚᱣᱟ ᱠᱟᱹᱴᱤᱡ ᱥᱚᱢᱟᱱ ᱦᱩᱭᱩᱜᱼᱟ᱾ ᱟᱨᱟᱢ ᱦᱩᱭ ᱠᱟᱱᱟ ᱛᱟᱵᱚᱱ ᱱᱚᱣᱟ ᱟᱲᱮ ᱨᱮ᱾ ᱟᱨᱟᱢ ᱧᱚᱜ ᱠᱟᱹᱧ ᱟᱨ ᱪᱮᱫ ᱪᱤᱠᱟᱹᱭᱟ᱾ ᱛᱟᱦᱞᱮ ᱟᱹᱣᱨᱤ ᱠᱤᱱ ᱨᱚᱦᱚᱭᱟ᱾ ᱚᱱᱟ ᱠᱚ ᱵᱤᱨᱛᱟᱹ ᱡᱟᱦᱟᱸ ᱠᱚᱨᱮ ᱵᱟᱝ ᱢᱟᱜ ᱠᱟᱱᱟ ᱟᱲᱮ, ᱚᱱᱟ ᱠᱚᱨᱮ ᱢᱟᱜ ᱦᱩᱭᱩᱜᱼᱟ, ᱟᱲᱮ ᱠᱚ ᱥᱚᱢᱟᱱ ᱧᱚᱜ ᱦᱩᱭᱩᱜᱼᱟ᱾ ᱱᱚᱜᱼᱚ ᱚᱱᱟ ᱠᱚ ᱛᱟᱞᱟᱨᱮ ᱥᱚᱢᱟᱱ ᱢᱮ᱾ ᱩᱴᱠᱩᱡ ᱯᱩᱴᱠᱩᱡ ᱧᱮᱞᱚᱜ ᱠᱟᱱᱟ ᱦᱟᱥᱟ ᱠᱚ, ᱚᱱᱟ ᱠᱚ ᱡᱚᱛᱚ ᱥᱚᱢᱟᱱ ᱦᱩᱭᱩᱜᱼᱟ᱾ ᱵᱟᱝᱠᱷᱟᱱ ᱫᱷᱤᱱᱟᱹᱝ ᱦᱟᱸᱜ ᱫᱟᱜ ᱠᱚ ᱱᱚᱣᱟ ᱵᱟᱝ ᱤᱭᱟᱹᱜᱼᱟ, ᱱᱚᱣᱟ ᱨᱮ ᱫᱟᱜ ᱜᱮ ᱵᱟᱝ ᱯᱩᱨᱟᱹᱜᱼᱟ᱾ ᱥᱚᱢᱟᱱ ᱞᱮᱱᱠᱷᱟᱱ ᱜᱚᱴᱟ ᱫᱟᱜ ᱥᱚᱢᱟᱱ ᱛᱮ ᱛᱟᱦᱮᱱᱟ᱾ ᱧᱮᱞ ᱯᱮ ᱛᱟᱵᱚᱱ, ᱨᱚᱦᱚᱭ ᱦᱩᱭᱱᱟ ᱱᱚᱣᱟ ᱠᱚ ᱯᱩᱨᱟᱹ᱾ ᱱᱚᱝᱠᱟ ᱛᱮ ᱧᱮᱞ ᱯᱮ ᱯᱩᱨᱟᱹ ᱠᱚᱢᱯᱞᱤᱴ᱾ ᱟᱨ ᱠᱟᱹᱴᱤᱡ ᱵᱟᱹᱠᱤ ᱢᱮᱱᱟᱜᱼᱟ, ᱦᱟᱱᱮ ᱦᱟᱱᱠᱤᱱ ᱛᱟᱞᱟᱝ ᱟᱨ ᱠᱟᱹᱴᱤᱡ ᱵᱟᱹᱠᱤ ᱢᱮᱱᱟᱜᱼᱟ᱾ ᱮᱱᱠᱷᱟᱱ ᱜᱮ ᱚᱱᱟ ᱵᱟᱹᱫᱽ ᱫᱚ ᱟᱨᱚ ᱠᱚᱢᱯᱞᱤᱴ ᱮᱱ ᱛᱟᱵᱚᱱᱟ, ᱠᱚᱢᱯᱞᱤᱴᱚᱜᱼᱟ ᱱᱚᱣᱟ ᱵᱟᱹᱫᱽ ᱦᱚᱸ ᱛᱮᱦᱮᱧ᱾ ᱚᱱᱛᱮ ᱵᱟᱹᱠᱤ ᱢᱮᱱᱟᱜᱼᱟ ᱛᱟᱵᱚᱱ᱾ ᱱᱤᱭᱟᱹ ᱱᱤᱝᱠᱟᱹᱛᱮ, ᱱᱤᱝᱠᱟᱹᱛᱮ ᱱᱮᱰᱮ ᱫᱷᱟᱹᱵᱤᱡ ᱱᱚᱝᱠᱟᱛᱮ, ᱱᱚᱝᱠᱟ ᱚᱱᱟ ᱠᱚ ᱚᱸᱰᱮ, ᱱᱚᱣᱟ ᱠᱚᱢᱯᱞᱤᱴ ᱮᱱ ᱠᱷᱟᱱ ᱱᱚᱣᱟ ᱵᱟᱹᱫᱽ ᱫᱚ ᱠᱚᱢᱯᱞᱤᱴᱚᱜᱼᱟ᱾ ᱟᱨ ᱤᱧ ᱦᱚᱸ ᱛᱟᱵᱚᱱ ᱵᱷᱩᱛ ᱞᱮᱠᱟᱧ ᱧᱮᱞᱚᱜ ᱠᱟᱱᱟ ᱮᱠᱫᱚᱢ᱾ ᱛᱮᱦᱮᱧ ᱦᱚᱸ ᱵᱷᱩᱛ ᱞᱮᱠᱟᱜᱮ ᱵᱷᱤᱛᱟᱹ ᱢᱟᱜ ᱜᱮ ᱪᱷᱩᱴᱟᱹᱣ ᱦᱩᱭ ᱠᱟᱱᱟ᱾ ᱛᱤᱱ ᱵᱷᱳᱨ ᱚᱱᱟ ᱵᱟᱹᱫᱽ ᱠᱟᱹᱢᱤ ᱵᱟᱝ ᱪᱟᱵᱟᱜᱼᱟ, ᱩᱱ ᱵᱷᱳᱨ ᱫᱚ ᱵᱷᱤᱛᱟᱹ ᱢᱟᱜ ᱜᱮ ᱦᱟᱸᱜ ᱢᱮᱱᱟᱜᱼᱟ ᱛᱟᱵᱚᱱ᱾ ᱱᱚᱝᱠᱟ ᱜᱮ ᱵᱷᱩᱛ ᱨᱮ ᱛᱟᱦᱮᱱ ᱦᱩᱭᱩᱜᱼᱟ ᱱᱚᱣᱟ ᱵᱟᱹᱫᱽ ᱠᱟᱹᱢᱤ ᱵᱷᱳᱨ ᱫᱚ᱾ ᱱᱚᱝᱠᱟ ᱜᱮ ᱟᱵᱚᱣᱟᱜ ᱨᱟᱹᱥᱠᱟᱹ᱾ ᱦᱮᱸ, ᱦᱮᱞᱳ, ᱥᱟᱹᱜᱩᱱ ᱥᱮᱛᱟᱜ, ᱡᱚᱦᱟᱨ ᱜᱮ᱾ ᱟᱨ ᱛᱮᱦᱮᱧ ᱫᱚ ᱠᱟᱱᱟ 24 ᱡᱩᱞᱟᱭ, ᱢᱮᱱᱫᱚ ᱥᱩᱠᱩᱞᱵᱟᱨ᱾ ᱟᱨ ᱚᱠᱛᱚ ᱠᱚ 7 ᱵᱟᱡᱟ ᱦᱩᱭᱮᱱ ᱛᱟᱵᱚᱱᱟ᱾ ᱤᱧ ᱫᱚ ᱱᱤᱛᱚᱜ ᱟᱹᱱᱤᱡ ᱵᱮᱨᱮᱫ ᱠᱟᱱᱟ, ᱡᱟᱹᱯᱤᱫ ᱠᱷᱚᱱᱟᱜ᱾ ᱟᱨ ᱱᱚᱛᱮ ᱡᱷᱤᱯᱤᱨ ᱡᱷᱤᱯᱤᱨ ᱜᱮ ᱫᱟᱜᱮᱜᱼᱟ᱾ ᱟᱨ ᱵᱷᱞᱚᱜ ᱪᱮᱫ ᱞᱮᱠᱟ ᱯᱮ ᱠᱩᱥᱤᱭᱟᱜ ᱠᱟᱱ ᱛᱟᱵᱚᱱᱟ? ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ, ᱥᱮᱭᱟᱨ ᱠᱟᱜ ᱯᱮ, ᱠᱚᱢᱮᱱᱴ ᱠᱟᱜ ᱛᱟᱵᱚᱱ ᱯᱮ, ᱟᱨ ᱡᱟᱦᱟᱸ ᱠᱚ ᱱᱟᱣᱟ ᱜᱮ ᱛᱟᱵᱚᱱ ᱫᱚᱦᱚ ᱠᱟᱜ ᱛᱟᱵᱚᱱ ᱯᱮ᱾ ᱛᱮᱦᱮᱧᱟᱜ ᱵᱷᱞᱚᱜ ᱫᱚ ᱱᱤᱝᱠᱟᱹ ᱜᱮ ᱛᱟᱵᱚᱱ, ᱟᱨᱦᱚᱸ ᱱᱮᱠᱥᱴ ᱵᱷᱞᱚᱜ ᱨᱮᱵᱚᱱ ᱧᱟᱯᱟᱢᱟ᱾ ᱪᱚᱞ ᱛᱚᱵᱮ ᱠᱷᱟᱱ, ᱵᱟᱭ ᱵᱟᱭ᱾